ᱱᱚᱣᱟ ᱵᱟᱹᱫᱽ ᱠᱚᱫᱚ ᱪᱮᱫ ᱞᱮᱠᱟ ᱧᱮᱞᱚᱜ ᱠᱟᱱᱟ? ᱛᱮᱦᱮᱧ ᱫᱚ ᱱᱚᱜᱼᱚ ᱱᱚᱝᱠᱟ ᱟᱹᱣᱨᱤ ᱱᱟᱦᱟᱜ ᱪᱟᱸᱫᱚ ᱛᱟᱨᱟᱥ ᱦᱚᱸ ᱵᱟᱡᱟᱜᱼᱟ, ᱯᱩᱨᱟᱹ ᱯᱩᱯᱩᱞ ᱦᱩᱫ ᱜᱮ ᱧᱮᱞᱚᱜ ᱠᱟᱱᱟ᱾ ᱯᱩᱨᱟᱹ ᱨᱤᱢᱤᱞ ᱟᱠᱟᱫ ᱜᱮᱭᱟ ᱪᱮ, ᱮᱱᱠᱷᱟᱱ ᱫᱚ ᱫᱷᱟᱹᱨᱛᱤ ᱠᱚᱦᱚᱸ ᱪᱮᱫ ᱞᱮᱠᱟ ᱪᱚ ᱧᱮᱞᱚᱜ ᱠᱟᱱᱟ᱾ ᱟᱨ ᱛᱮᱦᱮᱧ ᱫᱚ ᱱᱟᱦᱟᱜ ᱡᱷᱟᱲᱠᱷᱚᱸᱰ ᱴᱟᱴᱟ ᱥᱮᱫ ᱪᱟᱞᱟᱣ ᱠᱟᱛᱮ ᱱᱟᱦᱟᱜ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ᱾ ᱢᱚᱱᱮ ᱛᱤᱧ ᱩᱭᱦᱟᱹᱨ ᱵᱟᱲᱟᱭᱮᱫᱼᱟ, ᱟᱫᱚ ᱵᱟᱹᱫᱽ ᱠᱚᱦᱚᱸ ᱟᱹᱰᱤ ᱫᱤᱱ ᱠᱷᱚᱱᱟᱜ ᱵᱟᱹᱧ ᱦᱮᱡ ᱵᱟᱲᱟ ᱟᱠᱟᱱᱟ᱾ ᱟᱫᱚᱧ ᱢᱮᱱᱟ ᱦᱟᱯᱮ ᱵᱟᱹᱫᱽ ᱥᱮᱫ ᱤᱧ ᱫᱟᱬᱟ ᱵᱟᱲᱟ ᱟᱹᱜᱩ ᱧᱚᱜ ᱞᱮᱜᱮ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚ ᱱᱟᱦᱟᱜ ᱵᱟᱹᱫᱽ ᱧᱮᱞ ᱱᱟᱦᱟᱜ ᱤᱧ ᱦᱮᱡ ᱟᱠᱟᱱᱟ ᱛᱟᱵᱚ᱾ ᱟᱹᱰᱤ ᱫᱤᱱ ᱠᱷᱚᱱᱟᱜ ᱵᱟᱹᱫᱽ ᱠᱚᱦᱚᱸ ᱵᱟᱹᱧ ᱧᱮᱞ ᱤᱫᱤ ᱟᱠᱟᱫᱼᱟ᱾ ᱟᱫᱚ ᱚᱱᱟ ᱪᱤᱠᱟᱹᱧ ᱢᱮᱱᱟ ᱦᱟᱯᱮ ᱥᱮᱧ ᱧᱮᱞ ᱤᱫᱤ ᱵᱟᱲᱟ ᱧᱚᱜᱟ᱾ ᱵᱟᱝᱟ, ᱟᱫᱚ ᱚᱱᱟ ᱪᱤᱠᱟᱹ ᱵᱟᱹᱫᱽ ᱠᱚ ᱱᱟᱦᱟᱜ ᱤᱧ ᱧᱮᱞ ᱵᱟᱲᱟ ᱤᱫᱤ ᱧᱚᱜᱮᱜᱼᱟ ᱛᱟᱵᱚ᱾ ᱴᱷᱤᱠ ᱜᱮᱭᱟ, ᱚᱠᱟ ᱚᱠᱟ ᱵᱟᱹᱫᱽ ᱠᱚᱨᱮ ᱱᱟᱦᱟᱜ ᱪᱮᱫ ᱞᱮᱠᱟ, ᱪᱮᱫ ᱠᱚ ᱪᱤᱠᱟᱹ ᱟᱠᱟᱱᱟ, ᱚᱠᱟ ᱠᱚ ᱯᱚᱴᱨᱮ ᱟᱠᱟᱱᱟ, ᱚᱠᱟ ᱠᱚ ᱵᱟᱝ ᱯᱚᱴᱨᱮ ᱟᱠᱟᱱᱟ, ᱴᱷᱤᱠ ᱚᱱᱟ ᱠᱚ ᱱᱟᱦᱟᱜ ᱵᱚᱱ ᱧᱮᱞᱟ᱾ ᱫᱟᱜ ᱠᱚ ᱢᱮᱱᱟᱜᱼᱟ ᱪᱮ ᱵᱟᱝᱟ, ᱪᱮᱫ ᱞᱮᱠᱟ ᱱᱮᱥᱚᱜᱟᱜ ᱦᱩᱲᱩ ᱦᱩᱭ ᱟᱠᱟᱱᱟ, ᱟᱞᱮᱭᱟᱜ ᱟᱨ ᱦᱚᱲᱟᱜ ᱠᱚᱦᱚᱸ, ᱡᱚᱛᱚ ᱦᱚᱲᱟᱜ ᱱᱟᱦᱟᱜ ᱵᱚᱱ ᱧᱮᱞᱟ᱾ ᱟᱹᱰᱤ ᱯᱩᱯᱩᱞ ᱦᱩᱫ ᱧᱮᱞᱚᱜ ᱠᱟᱱᱟ, ᱯᱩᱨᱟᱹ ᱨᱤᱢᱤᱞ ᱟᱠᱟᱫᱼᱟᱭ ᱪᱮ, ᱯᱩᱨᱟᱹ ᱟᱨ ᱠᱩᱲᱦᱟᱹ ᱧᱚᱜ ᱟᱠᱟᱫᱼᱟᱭ᱾ ᱱᱚᱜᱼᱚᱭ ᱡᱮ ᱵᱟᱝ ᱚᱱᱟ ᱥᱤᱫᱷᱟᱹ ᱨᱮ ᱧᱮᱞᱚᱜ ᱠᱟᱱᱟ ᱯᱩᱯᱩᱞ ᱦᱩᱫ, ᱢᱤᱫᱴᱟᱝ ᱫᱟᱨᱮ ᱦᱟᱱᱟ ᱥᱟᱦᱟ ᱨᱮ, ᱚᱱᱟ ᱫᱚ ᱱᱟᱦᱟᱜ ᱡᱟᱦᱮᱨ ᱠᱟᱱ ᱛᱟᱞᱮᱭᱟ᱾ ᱫᱤᱱ ᱠᱟᱞᱚᱢ ᱦᱚᱸ ᱚᱱᱟ ᱡᱟᱦᱮᱨ ᱨᱮᱭᱟᱜ ᱵᱟᱦᱟ ᱮᱱᱮᱡ ᱱᱟᱦᱟᱜ ᱟᱯᱞᱳᱰ ᱞᱮᱱ ᱛᱟᱦᱮᱱ᱾ ᱛᱚ ᱱᱮᱥᱚᱜ ᱱᱟᱦᱟᱜ ᱪᱮᱫ ᱞᱮᱠᱟ ᱮᱱᱮᱡ ᱠᱟᱱᱟ ᱪᱮ ᱱᱟᱦᱟᱜ ᱞᱮ ᱵᱟᱝᱟ, ᱡᱩᱫᱤ ᱱᱟᱦᱟᱜ ᱞᱮ ᱮᱱᱮᱡ ᱜᱮᱭᱟ, ᱮᱱᱠᱷᱟᱱ ᱱᱤᱦᱟᱹᱛᱤ ᱡᱟᱦᱮᱨ ᱮᱱᱮᱡ ᱨᱮᱭᱟᱜ ᱱᱟᱦᱟᱜ ᱵᱷᱤᱰᱤᱭᱳ ᱵᱮᱱᱟᱣ ᱠᱟᱛᱮᱧ ᱟᱹᱜᱩ ᱟᱵᱚᱱᱟ ᱛᱟᱵᱚ᱾ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚ ᱱᱟ ᱱᱟᱦᱟᱜ ᱡᱟᱦᱟᱸ ᱧᱮᱞᱚᱜ ᱠᱟᱱᱟ, ᱱᱚᱣᱟ ᱫᱚ ᱱᱟᱦᱟᱜ ᱟᱞᱮᱭᱟᱜ ᱵᱟᱹᱫᱽ ᱠᱟᱱᱟ᱾ ᱪᱮᱫ ᱞᱮᱠᱟ ᱪᱚ ᱟᱨᱟᱜ ᱟᱨᱟᱜ ᱜᱮ ᱧᱮᱞᱚᱜ ᱠᱟᱱᱟ᱾ ᱱᱚᱜᱼᱚ ᱱᱟ ᱠᱚᱫᱚ ᱦᱚᱲᱟᱜ ᱵᱟᱹᱫᱽ ᱨᱮᱭᱟᱜ ᱠᱟᱱᱟ᱾ ᱪᱮᱫ ᱞᱮᱠᱟ ᱦᱩᱭ ᱟᱠᱟᱱᱟ ᱛᱟᱠᱚ, ᱯᱩᱨᱟᱹ ᱜᱟᱡᱚᱵ᱾ ᱱᱚᱣᱟ ᱫᱚ ᱦᱟᱭᱵᱨᱤᱰ ᱦᱩᱲᱩ ᱠᱟᱱᱟ᱾ ᱚᱱᱟ ᱫᱚ ᱢᱮᱢᱮᱫᱴᱟᱝ ᱠᱚ ᱨᱚᱦᱚᱭᱟ᱾ ᱤᱧᱟᱹᱜ ᱢᱚᱱᱮ ᱛᱮᱢᱟᱧ ᱢᱮᱱᱟ ᱡᱟᱦᱟᱱᱟᱜ ᱦᱩᱲᱩ ᱜᱮ ᱦᱩᱭᱮᱱ, ᱴᱷᱤᱠ ᱡᱩᱫᱤᱢ ᱦᱮᱯᱟᱡᱚᱛ ᱫᱟᱲᱮᱭᱟᱜᱼᱟ, ᱮᱱᱠᱷᱟᱱ ᱫᱚ ᱵᱮᱥ ᱜᱮ ᱦᱩᱭᱩᱜᱼᱟ᱾ ᱟᱹᱵᱤᱱ ᱡᱩᱫᱤ ᱵᱤᱱ ᱪᱟᱥ ᱠᱟᱜᱼᱟ, ᱪᱟᱥ ᱜᱤᱰᱤ ᱠᱟᱜᱼᱟ ᱵᱤᱱ, ᱥᱟᱨ ᱦᱚᱸ ᱵᱟᱹᱵᱤᱱ ᱮᱢᱟ, ᱦᱮᱲᱦᱮᱫ ᱵᱟᱹᱵᱤᱱ ᱦᱮᱲᱦᱮᱫᱟ, ᱚᱠᱟ ᱥᱚᱢᱚᱭ ᱨᱮ ᱥᱟᱨᱚ ᱮᱢ ᱦᱩᱭᱩᱜᱼᱟ, ᱚᱱᱟ ᱥᱚᱢᱚᱭ ᱨᱮ ᱡᱩᱫᱤ ᱥᱟᱨᱚ ᱵᱟᱹᱵᱤᱱ ᱮᱢᱟ, ᱟᱨ ᱪᱮᱫ ᱞᱮᱠᱟ ᱦᱩᱭᱩᱜᱼᱟ? ᱱᱩᱭ ᱜᱚᱢᱠᱮᱭᱟᱜ ᱧᱮᱞ ᱯᱮᱥᱮ ᱛᱟᱵᱚ, ᱪᱮᱫ ᱞᱮᱠᱟ, ᱛᱤᱱᱟᱹᱜ ᱢᱚᱴᱟ ᱢᱚᱴᱟ ᱜᱮᱞᱮ ᱠᱟᱱᱟ, ᱛᱤᱱᱟᱹᱜ ᱜᱟᱡᱚᱵ ᱧᱮᱞᱚᱜ ᱠᱟᱱᱟ᱾ ᱮᱠᱫᱚᱢ ᱟᱹᱰᱤ ᱜᱟᱡᱚᱵ᱾ ᱢᱤᱫ ᱡᱮᱠᱷᱟ ᱡᱩᱫᱤ ᱚᱱᱟ ᱵᱟᱹᱫᱽ ᱮᱢ ᱦᱮᱡ ᱟᱠᱟᱱ ᱠᱷᱟᱱ, ᱨᱩᱣᱟᱹᱲ ᱦᱚᱸ ᱵᱟᱝ ᱥᱟᱱᱟᱣᱟ ᱱᱩᱭᱟᱜ ᱵᱟᱹᱫᱽ ᱥᱩᱨ ᱨᱮ ᱦᱮᱡ ᱠᱟᱛᱮ᱾ ᱟᱹᱰᱤ ᱡᱷᱟᱠᱟᱥ ᱦᱩᱭ ᱟᱠᱟᱱᱟ ᱱᱮᱥᱚᱜ ᱫᱚ, ᱯᱩᱨᱟᱹᱭ ᱠᱤᱥᱟᱹᱬ ᱩᱛᱟᱹᱨᱚᱜᱼᱟ᱾ ᱱᱚᱝᱠᱟᱱ ᱚᱲᱟᱜ ᱠᱚᱨᱮ ᱜᱩᱛᱤ ᱠᱚ ᱛᱟᱦᱮᱱ ᱥᱟᱱᱟᱣᱟ᱾ ᱱᱩᱭ ᱠᱤᱥᱟᱹᱬᱟᱜ ᱪᱮᱫ ᱞᱮᱠᱟ ᱧᱮᱞᱚᱜ ᱠᱟᱱᱟ? ᱟᱨ ᱱᱚᱜᱼᱚ ᱱᱟ ᱡᱟᱭᱜᱟ ᱨᱮ ᱯᱩᱨᱟᱹ ᱮᱠᱫᱚᱢ ᱞᱟᱯᱟ ᱞᱩᱸᱰᱟᱹ ᱪᱟᱵᱟ ᱟᱠᱟᱫ ᱠᱚ᱾ ᱡᱟᱦᱟᱸ ᱵᱟᱲᱟᱭᱚᱜ ᱠᱟᱱᱟ, ᱱᱚᱸᱰᱮ ᱫᱚ ᱯᱩᱨᱟᱹ ᱪᱮᱬᱮ ᱠᱚ ᱪᱤᱞᱤ ᱠᱚᱪᱚ ᱯᱩᱨᱟᱹ ᱠᱚ ᱡᱚᱢ ᱟᱠᱟᱫᱼᱟ᱾ ᱱᱚᱜᱼᱚ ᱱᱚᱝᱠᱟ ᱢᱤᱫ ᱡᱮᱠᱷᱟ ᱯᱚᱴᱨᱮ ᱠᱟᱛᱮ ᱱᱟᱥᱮᱱᱟᱜ ᱜᱮᱞᱮ ᱞᱮᱣᱮᱫ ᱮᱱ ᱠᱷᱟᱱ, ᱟᱹᱰᱤ ᱠᱚᱰᱟ ᱪᱤᱞᱤ ᱠᱚᱪᱚ ᱪᱮᱬᱮ ᱠᱚᱠᱚ ᱡᱚᱢᱟ, ᱟᱹᱰᱤᱜᱟᱱ ᱠᱚ ᱡᱚᱢᱟ᱾ ᱛᱟᱦᱚᱞᱮ ᱛᱤᱱᱟᱹᱜ ᱠᱚᱥᱴᱚ ᱠᱟᱛᱮᱢ ᱪᱟᱥ ᱠᱟᱜᱼᱟ, ᱮᱠᱫᱚᱢ ᱯᱩᱨᱟᱹ ᱯᱟᱹᱨ ᱯᱚᱴᱚ ᱠᱚ ᱡᱚᱢᱟ᱾ ᱟᱫᱚ ᱩᱱᱠᱩ ᱦᱚᱸ ᱡᱚᱢ ᱢᱟ ᱫᱚᱨᱠᱟᱨ ᱜᱮ, ᱩᱱᱠᱩ ᱦᱚᱸ ᱱᱟᱦᱟᱜ ᱚᱠᱚᱭ ᱱᱟᱦᱟᱜ ᱮ ᱪᱟᱥ ᱟᱠᱚᱣᱟ ᱵᱟᱝ ᱦᱮᱸ? ᱥᱮᱭ ᱟᱵᱚ ᱢᱟᱹᱱᱢᱤ ᱠᱚᱣᱟᱜ ᱜᱮ ᱪᱟᱥ ᱵᱟᱲᱟᱭᱮᱫᱼᱟ ᱵᱚ ᱡᱟᱦᱟᱸ, ᱚᱱᱟ ᱠᱚᱜᱮ ᱱᱟᱦᱟᱜ ᱠᱚ ᱡᱚᱢᱮᱜᱼᱟ᱾ ᱟᱨ ᱱᱚᱜᱼᱚ ᱱᱟ ᱱᱟᱦᱟᱜ ᱡᱟᱦᱟᱸ ᱵᱚ ᱧᱮᱞᱮᱜᱼᱟ, ᱱᱚᱣᱟ ᱦᱚᱸ ᱟᱞᱮᱭᱟᱜ ᱵᱟᱹᱫᱽ ᱠᱟᱱᱟ ᱱᱟᱦᱟᱜ᱾ ᱛᱚ ᱟᱯᱮ ᱪᱮᱫ ᱞᱮᱠᱟ ᱯᱮ ᱧᱮᱞᱮᱜᱼᱟ, ᱚᱱᱟ ᱢᱟ ᱱᱟᱦᱟᱜ ᱤᱧ ᱵᱟᱹᱧ ᱞᱟᱹᱭ ᱫᱟᱲᱮᱭᱟᱜ ᱠᱟᱱᱟ᱾ ᱛᱚ ᱤᱧ ᱢᱟ ᱱᱟᱦᱟᱜ ᱟᱹᱰᱤ ᱜᱟᱡᱚᱵ ᱤᱧ ᱧᱮᱞᱮᱜᱼᱟ᱾ ᱱᱚᱣᱟ ᱦᱚᱸ ᱜᱷᱩᱴᱩ ᱵᱟᱹᱫᱽ ᱨᱮᱭᱟᱜ ᱦᱩᱲᱩ ᱠᱟᱱᱟ᱾ ᱮᱠᱫᱚᱢ ᱟᱹᱰᱤ ᱡᱷᱟᱠᱟᱥ ᱦᱩᱭ ᱠᱟᱱᱟ ᱱᱚᱜᱼᱚ ᱱᱟ ᱠᱮᱫᱟᱨ ᱫᱚ ᱛᱟᱞᱮ᱾ ᱟᱹᱰᱤ ᱪᱮᱦᱨᱟᱧ ᱧᱮᱞᱮᱜᱼᱟ ᱛᱟᱞᱮ, ᱟᱹᱰᱤ ᱜᱟᱡᱚᱵ ᱦᱩᱭ ᱠᱟᱱᱟ᱾ ᱟᱨ ᱮᱴᱟᱜ ᱵᱟᱹᱫᱽ ᱠᱚ ᱱᱟᱦᱟᱜ ᱟᱹᱣᱨᱤ ᱱᱟᱦᱟᱜ ᱤᱧ ᱫᱟᱬᱟᱱᱟ, ᱪᱮᱫ ᱞᱮᱠᱟ ᱚᱱᱛᱮᱱᱟᱜ ᱠᱚ ᱦᱩᱭ ᱠᱟᱱᱟ ᱪᱮ ᱵᱟᱝ᱾ ᱚᱱᱟ ᱫᱚ ᱛᱟᱞᱮ ᱟᱹᱰᱤ ᱪᱮᱦᱨᱟ ᱦᱩᱭ ᱠᱟᱱᱟ᱾ ᱴᱷᱤᱠ ᱜᱮᱭᱟ, ᱱᱤᱛᱚᱜ ᱫᱚ ᱥᱚᱠᱲᱟ ᱦᱩᱲᱩ ᱵᱚᱱ ᱧᱮᱞ ᱧᱚᱜᱟ, ᱥᱚᱠᱲᱟ ᱨᱮᱭᱟᱜ ᱪᱮᱫ ᱞᱮᱠᱟ ᱦᱩᱭ ᱠᱟᱱᱟ᱾ ᱱᱚᱜᱼᱚ ᱱᱟ ᱛᱚ ᱵᱟᱭ ᱧᱮᱞᱚᱜ ᱠᱟᱱᱟ, ᱱᱚᱣᱟ ᱫᱚ ᱥᱚᱠᱲᱟ ᱦᱩᱲᱩ ᱨᱮᱭᱟᱜ ᱠᱟᱱᱟ ᱱᱟᱦᱟᱜ᱾ ᱥᱚᱠᱲᱟ ᱨᱮᱭᱟᱜ ᱦᱩᱲᱩ ᱠᱟᱱᱟ, ᱟᱫᱚ ᱚᱠᱟ ᱠᱚᱪᱚᱝ ᱜᱮᱞᱮ ᱠᱟᱱᱟ, ᱚᱠᱟ ᱠᱚᱪᱚᱝ ᱵᱟᱝᱟ, ᱢᱮᱥᱟ ᱥᱮᱱᱟ ᱜᱮᱭᱟ ᱪᱮ, ᱟᱫᱚ ᱚᱱᱟ ᱪᱮᱠᱟ ᱚᱠᱟ ᱠᱚᱪᱚᱝ ᱨᱟᱣᱟᱞᱟᱜ ᱠᱟᱱᱟ ᱯᱟᱞᱮ, ᱚᱱᱟ ᱠᱚᱫᱚ ᱱᱟᱦᱟᱜ ᱜᱮᱞᱮ ᱚᱰᱚᱠ ᱠᱟᱱᱟ᱾ ᱟᱨ ᱱᱚᱣᱟ ᱫᱚ ᱟᱹᱣᱨᱤᱭᱟᱜᱼᱟ ᱱᱟᱦᱟᱜ᱾ ᱵᱚᱱ ᱧᱮᱞ ᱵᱟᱲᱟ ᱠᱮᱜᱼᱟ, ᱫᱟᱜ ᱠᱚᱦᱚᱸ ᱴᱷᱤᱠ ᱜᱮᱭᱟ ᱟᱨ ᱜᱮᱞᱮ ᱠᱚᱦᱚᱸ ᱜᱮᱞᱮ ᱵᱟᱲᱟᱜ ᱠᱟᱱ ᱜᱮᱭᱟ᱾ ᱦᱚᱲᱟᱜ ᱦᱩᱲᱩ ᱠᱚᱦᱚᱸ ᱵᱚᱱ ᱧᱮᱞ ᱵᱟᱲᱟ ᱠᱮᱜᱼᱟ ᱟᱨ ᱟᱞᱮᱭᱟᱜ ᱦᱚᱸᱵᱚᱱ ᱧᱮᱞ ᱵᱟᱲᱟ ᱠᱮᱜᱼᱟ᱾ ᱟᱨ ᱱᱚᱣᱟ ᱵᱷᱤᱰᱤᱭᱳ ᱫᱚ ᱱᱟᱦᱟᱜ ᱡᱟᱦᱟᱸ ᱠᱤ ᱯᱩᱨᱵᱤ ᱥᱤᱝᱵᱷᱩᱢ, ᱡᱷᱟᱲᱠᱷᱚᱸᱰ, ᱴᱟᱴᱟ ᱥᱮᱫ ᱠᱷᱚᱱᱟᱜ ᱡᱟᱦᱟᱸ ᱱᱟᱦᱟᱜ ᱦᱟᱹᱛᱤ ᱠᱷᱟᱫᱟᱱ ᱱᱟᱦᱟᱜ ᱞᱮ ᱪᱟᱞᱟᱣ ᱞᱮᱱ ᱛᱟᱦᱮᱱ, ᱤᱱᱟᱹ ᱦᱤᱞᱳᱜᱟᱜ ᱫᱚᱥᱟᱨ ᱵᱷᱤᱰᱤᱭᱳ ᱠᱟᱱᱟ ᱱᱟᱦᱟᱜ᱾ ᱟᱨ ᱱᱚᱣᱟ ᱠᱚ ᱧᱮᱞ ᱵᱟᱲᱟ ᱠᱟᱛᱮ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ? ᱟᱨ ᱡᱩᱫᱤ ᱱᱟᱦᱟᱜ ᱵᱟᱵᱚ ᱧᱮᱞ ᱟᱠᱟᱫ ᱜᱮᱭᱟ ᱦᱟᱹᱛᱤ ᱠᱷᱮᱫᱟ ᱱᱟᱦᱟᱜ ᱞᱮ ᱪᱟᱞᱟᱣ ᱞᱮᱱ ᱛᱟᱦᱮᱱ, ᱮᱱᱠᱷᱟᱱ ᱫᱚ ᱱᱟᱦᱟᱜ ᱪᱮᱛᱟᱱ ᱨᱮᱭᱟᱜ ᱧᱮᱞ ᱯᱮ᱾ ᱟᱨ ᱴᱟᱴᱟ ᱱᱟᱦᱟᱜ ᱤᱧ ᱪᱟᱞᱟᱣ ᱞᱮᱱᱟ ᱛᱟᱵᱚᱱ ᱱᱟᱦᱟᱜ, ᱡᱩᱫᱤ ᱚᱱᱟ ᱦᱚᱸ ᱵᱟᱯᱮ ᱧᱮᱞ ᱟᱠᱟᱫᱼᱟ, ᱮᱱᱠᱷᱟᱱ ᱫᱚ ᱱᱟᱦᱟᱜ ᱞᱟᱛᱟᱨ ᱨᱮᱭᱟᱜ ᱧᱮᱞ ᱯᱮ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱵᱚ ᱥᱟᱞᱟ ᱜᱚᱴᱟᱭᱟ᱾ ᱟᱨ ᱪᱮᱱᱮᱞ ᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱠᱟᱜ ᱢᱟ᱾ ᱟᱨ ᱱᱚᱣᱟ ᱯᱚᱨᱮ ᱪᱮᱫ ᱱᱟᱦᱟᱜ ᱞᱮ ᱟᱹᱜᱩᱭᱮᱫᱼᱟ, ᱫᱚᱥᱟᱨ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱢᱟ ᱛᱚᱵᱮ, ᱡᱚᱦᱟᱨ ᱜᱮ᱾